ᱟᱵᱚ ᱫᱚ ᱚᱠᱟᱨᱮ ᱢᱮᱱᱟᱜ ᱵᱚᱱᱟ? ᱟᱵᱚ ᱵᱟᱞᱤᱭᱟᱰᱤᱯᱟ᱾ ᱵᱟᱞᱤᱭᱟᱰᱤᱯᱟ᱾ ᱵᱤᱴᱤ, ᱟᱵᱚ ᱚᱠᱟᱨᱮ ᱢᱮᱱᱟᱜ ᱵᱚᱱᱟ? ᱯᱨᱟᱭᱤᱡᱽ ᱡᱚᱢ ᱜᱚᱰᱟ ᱨᱮ᱾ ᱡᱮ ᱟᱵᱚ ᱵᱟᱯᱞᱟ ᱤᱛᱩᱫ ᱥᱤᱸᱫᱩᱨ ᱚᱠᱛᱮ ᱫᱚ ᱪᱮᱫ ᱵᱚᱱ ᱢᱮᱱᱟ? ᱥᱟᱱᱟᱢ ᱠᱚ ᱡᱚᱦᱟᱨ ᱜᱮ, ᱤᱧ ᱜᱮ ᱥᱟᱦᱮᱵ ᱢᱩᱨᱢᱩ ᱟᱨ ᱟᱯᱮ ᱯᱮ ᱧᱮᱞᱮᱜᱼᱟ ᱠᱮᱪᱮᱫ ᱡᱚᱢᱮᱨ ᱯᱨᱚᱰᱟᱠᱥᱚᱱ᱾ ᱛᱮᱦᱮᱧ ᱥᱮᱴᱮᱨ ᱦᱩᱭ ᱠᱟᱱᱟ ᱵᱷᱟᱞᱤᱭᱟᱰᱤᱯᱟ ᱥᱤᱨᱯᱟᱹ ᱥᱚᱲᱮ ᱡᱚᱢ᱾ ᱱᱚᱣᱟ ᱫᱚ ᱱᱟᱜ ᱵᱤᱡᱚᱭᱛᱟᱲᱟ ᱵᱞᱚᱠ ᱠᱟᱱᱟ᱾ ᱛᱚ ᱟᱯᱮ ᱧᱮᱞ ᱫᱟᱲᱮᱭᱟᱜ ᱠᱟᱱ ᱜᱮᱭᱟ ᱯᱮ, ᱪᱮᱫ ᱞᱮᱠᱟ ᱱᱚᱜᱼᱚ ᱱᱚᱣᱟ ᱫᱷᱟᱨᱮ ᱪᱮᱫ ᱞᱮᱠᱟ ᱥᱤᱨᱯᱟᱹ ᱥᱚᱲᱮ ᱡᱚᱢ ᱠᱚ ᱪᱷᱩᱴᱟᱹᱣ ᱠᱟᱱᱟ ᱟᱭᱢᱟ ᱦᱚᱲ, ᱟᱨ ᱡᱳᱨ ᱫᱟᱨᱮ ᱠᱚ ᱪᱟᱹᱞᱩ ᱟᱠᱟᱫᱼᱟ᱾ ᱟᱨ ᱚᱱᱟᱛᱮ ᱛᱮᱦᱮᱧ ᱢᱤᱫᱴᱮᱱ ᱱᱟᱣᱟ ᱠᱩᱠᱞᱤ ᱟᱹᱜᱩ ᱠᱟᱛᱮ ᱦᱮᱡ ᱦᱩᱭ ᱠᱟᱱᱟ᱾ ᱚᱱᱟ ᱠᱩᱠᱞᱤ ᱜᱮ ᱛᱮᱦᱮᱧ ᱵᱚᱱ ᱠᱩᱠᱞᱤ ᱧᱚᱜ ᱞᱮᱠᱚ ᱜᱮ᱾ ᱛᱚ ᱫᱮᱞᱟ ᱵᱚ ᱛᱮᱦᱮᱧ ᱱᱚᱣᱟ ᱵᱷᱤᱰᱤᱭᱳ ᱠᱷᱚᱱ ᱵᱚᱱ ᱥᱴᱟᱨᱴ ᱞᱮᱜᱮ᱾ ᱡᱚᱦᱟᱨ ᱜᱮ ᱵᱤᱴᱤ᱾ ᱡᱚᱦᱟᱨ ᱜᱮ᱾ ᱡᱚᱦᱟᱨ ᱜᱮ ᱵᱤᱴᱤ᱾ ᱡᱚᱦᱟᱨ ᱜᱮ᱾ ᱚᱠᱟ ᱠᱷᱚᱱ ᱦᱮᱡ ᱟᱠᱟᱱᱟ ᱵᱤᱴᱤ? ᱵᱟᱱᱟ ᱜᱟᱡᱟᱲ ᱠᱷᱚᱱ᱾ ᱚᱠᱟ? ᱵᱟᱱᱟ ᱜᱟᱡᱟᱲ᱾ ᱵᱟᱱᱟ ᱜᱟᱡᱟᱲ, ᱚᱱᱟ ᱫᱚ ᱚᱠᱟ ᱥᱮᱱ? ᱚᱱᱛᱮ ᱨᱟᱭᱨᱚᱝᱯᱩᱨ ᱥᱮᱫ᱾ ᱨᱟᱭᱨᱚᱝᱯᱩᱨ ᱥᱮᱫ᱾ ᱦᱳᱭ᱾ ᱪᱮᱫ ᱛᱮᱯᱮ ᱦᱮᱡ ᱟᱠᱟᱱᱟ? ᱟᱞᱮ ᱵᱟᱭᱤᱠ ᱛᱮ᱾ ᱵᱟᱭᱤᱠ ᱛᱮ᱾ ᱛᱤᱱᱟᱹᱜ ᱦᱚᱲ ᱯᱮ ᱦᱮᱡ ᱟᱠᱟᱱᱟ? ᱯᱟᱸᱪ ᱡᱚᱱ᱾ ᱯᱟᱸᱪ ᱡᱚᱱ᱾ ᱟᱨ ᱱᱚᱣᱟ ᱫᱟᱠᱟ ᱠᱚᱵᱤᱱ ᱡᱚᱢ ᱵᱟᱲᱟ ᱠᱮᱫᱼᱟ ᱥᱮ ᱵᱟᱝ? ᱡᱚᱢ ᱠᱮᱜᱼᱟ ᱞᱤᱧ᱾ ᱱᱚᱣᱟ ᱪᱮᱫ ᱠᱚ ᱢᱮᱱᱟ? ᱱᱚᱣᱟ ᱫᱟᱠᱟ ᱡᱚᱢ ᱫᱚ ᱪᱮᱫ ᱠᱚ ᱢᱮᱱᱟ ᱱᱚᱰᱮ ᱫᱚ? ᱯᱨᱟᱭᱤᱡᱽ ᱡᱚᱢ᱾ ᱯᱨᱟᱭᱤᱡᱽ ᱡᱚᱢᱟ ᱥᱮ? ᱦᱳᱭ᱾ ᱟᱨ ᱦᱟᱸᱰᱮ ᱢᱟ ᱠᱚ ᱚᱞ ᱠᱟᱫᱟ ᱥᱤᱨᱯᱟᱹ ᱥᱚᱲᱮ ᱡᱚᱢ᱾ ᱥᱤᱨᱯᱟᱹ ᱥᱚᱲᱮ ᱡᱚᱢ ᱦᱚᱸᱠᱚ ᱢᱮᱱᱟ, ᱯᱨᱟᱭᱤᱡᱽ ᱡᱚᱢ ᱦᱚᱸᱠᱚ ᱢᱮᱛᱟᱜᱼᱟ᱾ ᱤᱱᱟᱹ ᱠᱟᱛᱷᱟ ᱜᱮᱛᱚ? ᱦᱳᱭ᱾ ᱟᱨ ᱴᱷᱤᱠ ᱜᱮᱭᱟ᱾ ᱵᱤᱴᱤ, ᱢᱤᱫᱴᱟᱝ ᱠᱩᱠᱞᱤ ᱟᱹᱵᱤᱱ ᱴᱷᱮᱱ ᱞᱤᱧ ᱫᱚᱦᱚᱭᱟ᱾ ᱚᱱᱟ ᱠᱩᱠᱞᱤ ᱨᱮᱱᱟᱜ ᱠᱟᱹᱡ ᱛᱮᱞᱟ ᱵᱤᱱ ᱮᱢᱟ᱾ ᱦᱮᱸ᱾ ᱦᱮᱸ᱾ ᱟᱞᱚᱵᱤᱱ ᱞᱟᱡᱟᱜᱼᱟ᱾ ᱜᱚᱴᱟ ᱦᱤᱞᱟᱹᱣ ᱵᱤᱱ, ᱠᱤᱱᱛᱩ ᱡᱟᱸᱜᱟ ᱟᱞᱚᱵᱤᱱ ᱦᱤᱞᱟᱹᱣ ᱛᱟᱵᱤᱱᱟ᱾ ᱦᱮᱸ᱾ ᱠᱷᱩᱵ ᱢᱚᱡᱟ᱾ ᱯᱨᱚᱛᱷᱚᱢ ᱠᱩᱠᱞᱤ ᱦᱩᱭᱱᱟ, ᱟᱵᱚ ᱫᱚ ᱚᱠᱟᱨᱮ ᱢᱮᱱᱟᱜ ᱵᱚᱱᱟ? ᱟᱵᱚ ᱵᱟᱞᱤᱭᱟᱰᱤᱯᱟ᱾ ᱵᱟᱞᱤᱭᱟᱰᱤᱯᱟ᱾ ᱵᱤᱴᱤ, ᱟᱵᱚ ᱚᱠᱟᱨᱮ ᱢᱮᱱᱟᱜ ᱵᱚᱱᱟ? ᱯᱨᱟᱭᱤᱡᱽ ᱡᱚᱢ ᱜᱚᱰᱟ ᱨᱮ᱾ ᱯᱨᱟᱭᱤᱡᱽ ᱡᱚᱢ ᱜᱚᱰᱟ ᱨᱮ᱾ ᱡᱟᱦᱟᱸᱧ ᱠᱩᱞᱤ ᱠᱮᱫ ᱵᱤᱱᱟ, ᱢᱟᱱᱮ ᱮᱱᱥᱟᱨ ᱫᱚ ᱢᱤᱫᱴᱟᱝ ᱜᱮ ᱦᱩᱭᱩᱜ ᱢᱟ᱾ ᱯᱨᱟᱭᱤᱡᱽ ᱡᱚᱢ ᱜᱚᱰᱟ ᱛᱚ ᱠᱷᱟᱱ᱾ ᱵᱟᱝ, ᱚᱱᱟ ᱴᱷᱤᱠ ᱠᱟᱛᱷᱟ ᱜᱮ᱾ ᱟᱹᱠᱤᱱ ᱚᱠᱟᱨᱮ ᱢᱮᱱᱟᱜ ᱠᱤᱱᱟ, ᱚᱱᱟ ᱠᱤᱱ ᱞᱟᱹᱭᱟ ᱥᱮ? ᱯᱨᱟᱭᱤᱡᱽ ᱡᱚᱢ ᱜᱚᱰᱟ ᱨᱮ᱾ ᱯᱨᱟᱭᱤᱡᱽ ᱡᱚᱢ ᱜᱚᱰᱟ᱾ ᱦᱮᱸ᱾ ᱟᱪᱪᱷᱟ ᱵᱤᱴᱤ, ᱡᱩᱫᱤ ᱢᱤᱫ ᱦᱚᱲ ᱨᱟᱭᱨᱚᱝᱯᱩᱨ ᱨᱮ ᱢᱮᱱᱟᱭᱟ, ᱨᱟᱭᱨᱚᱝᱯᱩᱨ ᱨᱤᱱᱤᱡ ᱞᱤᱧ ᱠᱩᱞᱤᱭᱟ, ᱟᱹᱵᱤᱱ ᱚᱠᱟᱨᱮ ᱢᱮᱱᱟᱜ ᱵᱤᱱᱟ, ᱪᱮᱫ ᱮ ᱞᱟᱹᱭᱟ ᱩᱱᱤ? ᱩᱱᱤ ᱪᱮᱫ ᱞᱟᱹᱭᱟ? ᱨᱟᱭᱨᱚᱝᱯᱩᱨ ᱨᱮ ᱛᱟᱦᱮᱸ ᱠᱚᱜ ᱠᱷᱟᱱ ᱚᱸᱰᱮ ᱜᱮ ᱞᱟᱹᱭᱟ, ᱨᱟᱭᱨᱚᱝᱯᱩᱨ ᱨᱮ ᱦᱮᱱᱟᱜ ᱞᱤᱧᱟ᱾ ᱢᱟᱱᱮ ᱮᱱᱥᱟᱨ ᱴᱷᱤᱠ ᱮᱱᱟ ᱥᱮ ᱡᱩᱫᱟᱹᱭᱮᱱᱟ? ᱡᱩᱫᱟᱹᱭᱮᱱᱟ ᱥᱮ? ᱦᱳᱭ᱾ ᱢᱤᱫᱴᱟᱝ ᱜᱮ ᱦᱩᱭᱩᱜᱼᱟ᱾ ᱟᱵᱚ ᱚᱠᱟᱨᱮ ᱢᱮᱱᱟᱜ ᱵᱚᱱᱟ, ᱢᱤᱫᱴᱟᱝ ᱜᱮ ᱮᱱᱥᱟᱨ ᱦᱩᱭᱩᱜᱼᱟ᱾ ᱪᱮᱫ? ᱪᱮᱫ ᱦᱩᱭᱩᱜᱼᱟ? ᱦᱩᱭ ᱫᱟᱲᱮᱭᱟᱜᱼᱟ ᱵᱤᱱ ᱥᱮ? ᱡᱚᱦᱟᱨ ᱜᱮ ᱵᱤᱴᱤ᱾ ᱡᱚᱦᱟᱨ ᱜᱮ᱾ ᱡᱚᱦᱟᱨ ᱜᱮ ᱫᱟᱹᱭ᱾ ᱦᱚᱸ, ᱡᱚᱦᱟᱨ ᱜᱮ᱾ ᱚᱠᱟ ᱠᱷᱚᱱ ᱯᱮ ᱦᱮᱡ ᱟᱠᱟᱱᱟ? ᱵᱤᱥᱳᱭ ᱠᱷᱚᱱ ᱞᱮ ᱦᱮᱡ ᱟᱠᱟᱱᱟ᱾ ᱟᱹᱵᱤᱱ ᱚᱠᱟ ᱠᱷᱚᱱ? ᱟᱹᱞᱤᱧ ᱦᱚᱸ ᱵᱤᱥᱳᱭ ᱠᱷᱚᱱ᱾ ᱵᱤᱥᱳᱭ ᱠᱷᱚᱱ᱾ ᱛᱤᱱᱟᱹᱜ ᱦᱚᱲ ᱯᱮ ᱦᱮᱡ ᱟᱠᱟᱱᱟ? ᱡᱚᱛᱚ ᱦᱚᱲ, ᱚᱲᱟᱜ ᱦᱚᱲ ᱡᱟᱠᱮ ᱡᱚᱛᱚ ᱞᱮ ᱦᱮᱡ ᱟᱠᱟᱱᱟ᱾ ᱱᱚᱰᱮ ᱫᱚ ᱱᱟᱜ ᱯᱮᱲᱟ ᱠᱟᱱ ᱛᱟᱵᱚ ᱠᱚ? ᱦᱚᱸ, ᱯᱮᱲᱟ᱾ ᱢᱟᱢᱚ ᱚᱲᱟᱜ᱾ ᱢᱟᱢᱚ ᱚᱲᱟᱜ᱾ ᱟᱨ ᱡᱤᱞ ᱠᱚᱵᱚᱱ ᱡᱚᱢ ᱵᱟᱲᱟ ᱠᱮᱫᱼᱟ ᱥᱮ ᱵᱟᱝ? ᱡᱚᱢ ᱠᱮᱜᱼᱟ᱾ ᱡᱚᱢ᱾ ᱪᱮᱫ ᱡᱤᱞ ᱠᱚ ᱮᱢᱚᱜ ᱠᱟᱱ ᱛᱟᱦᱮᱸᱫ? ᱠᱟᱹᱥᱤ ᱡᱤᱞ ᱜᱮ᱾ ᱠᱟᱹᱥᱤ ᱡᱤᱞ? ᱦᱳᱭ᱾ ᱟᱪᱪᱷᱟ, ᱟᱪᱪᱷᱟ, ᱴᱷᱤᱠ ᱜᱮᱭᱟ, ᱴᱷᱤᱠ ᱜᱮᱭᱟ᱾ ᱟᱨ ᱯᱨᱳᱜᱨᱟᱢ ᱠᱚ ᱱᱚᱝᱠᱟ ᱪᱮᱫ ᱢᱮᱱᱟᱜᱼᱟ ᱥᱮ ᱵᱟᱝ ᱱᱚᱰᱮ? ᱪᱮᱫ ᱞᱟᱜᱽᱲᱮ ᱮᱱᱮᱡ ᱥᱮ ᱪᱮᱫ ᱢᱮᱱᱟᱜᱼᱟ? ᱧᱤᱫᱟᱹ ᱵᱟᱝ? ᱛᱟᱦᱮᱱᱟᱯᱮ ᱥᱮ ᱨᱩᱣᱟᱹᱲᱟᱯᱮ? ᱛᱟᱦᱮᱱᱟᱞᱮ᱾ ᱞᱟᱜᱽᱲᱮ ᱯᱮ ᱮᱱᱮᱡ ᱜᱮᱭᱟ? ᱦᱳᱭ, ᱮᱱᱮᱡ ᱟᱞᱮ᱾ ᱟᱪᱪᱷᱟ, ᱟᱪᱪᱷᱟ᱾ ᱟᱨ ᱱᱚᱣᱟ ᱫᱚ ᱱᱟᱜ ᱪᱮᱫ ᱟᱹᱛᱩ ᱠᱚ ᱢᱮᱛᱟᱜ ᱠᱟᱱᱟ? ᱵᱟᱹᱞᱤᱭᱟᱹᱰᱷᱤᱯᱟᱹ᱾ ᱵᱟᱹᱞᱤᱭᱟᱹᱰᱷᱤᱯᱟᱹ᱾ ᱢᱤᱫᱴᱟᱝ ᱠᱩᱠᱞᱤ ᱢᱤᱫᱴᱟᱝ ᱛᱟᱦᱮᱸ ᱠᱟᱱᱟ ᱟᱹᱵᱤᱱ ᱴᱷᱮᱱ, ᱚᱱᱟ ᱛᱮᱞᱟ ᱠᱟᱹᱡ ᱵᱤᱱ ᱨᱩᱣᱟᱹᱲᱟ᱾ ᱢᱟᱱᱮ ᱯᱚᱡᱤᱴᱤᱵᱷ ᱨᱮ ᱛᱟᱦᱮᱱ ᱵᱤᱱ, ᱟᱞᱚᱵᱤᱱ ᱛᱷᱤᱨᱚᱜᱼᱟ ᱢᱚᱪᱟ, ᱦᱮᱸ ᱥᱮ? ᱵᱟᱝᱠᱷᱟᱱ ᱢᱚᱡᱟ ᱵᱟᱭ ᱵᱩᱡᱷᱟᱹᱜᱼᱟ᱾ ᱦᱳᱭ᱾ ᱯᱩᱭᱞᱩ ᱠᱩᱠᱞᱤ ᱦᱩᱭᱱᱟ, ᱟᱵᱚ ᱫᱚ ᱚᱠᱟᱨᱮ ᱢᱮᱱᱟᱜ ᱵᱚᱱᱟ? ᱟᱵᱚ? ᱦᱳᱭ᱾ ᱢᱟᱱᱮ ᱱᱚᱣᱟ ᱡᱟᱭᱜᱟ ᱨᱮᱞᱤᱧ ᱧᱩᱛᱩᱢ ᱞᱤᱧ ᱞᱟᱹᱭᱟ ᱥᱮ ᱪᱮᱫ? ᱡᱟᱦᱟᱸ ᱵᱤᱱ ᱞᱟᱹᱭᱟ, ᱡᱷᱚᱛᱚ ᱦᱚᱲ ᱵᱚᱱ ᱠᱩᱞᱤ ᱠᱚᱣᱟ, ᱡᱮᱢᱛᱤ ᱮᱱᱥᱟᱨ ᱢᱤᱫᱴᱮᱱ ᱠᱚ ᱞᱟᱹᱭ ᱢᱟ᱾ ᱟᱵᱚ ᱫᱚ ᱚᱠᱟ ᱢᱮᱱᱟᱜ, ᱥᱟᱱᱛᱟᱲ ᱟᱵᱚ ᱪᱮᱫ ᱵᱚᱱ ᱞᱟᱹᱭᱟ? ᱥᱟᱱᱛᱟᱲ ᱦᱚᱯᱚᱱ ᱚᱠᱟᱨᱮ ᱢᱮᱱᱟᱜ ᱵᱚᱱᱟ? ᱟᱵᱚ ᱡᱷᱚᱛᱚ ᱦᱚᱲ ᱚᱠᱟᱨᱮ ᱢᱮᱱᱟᱜ ᱵᱚᱱᱟ? ᱩᱱᱟᱹᱜ ᱦᱚᱸ ᱛᱚ ᱟᱹᱞᱤᱧ ᱦᱚᱸ ᱵᱟᱹᱞᱤᱧ ᱵᱟᱲᱟᱭᱟ᱾ ᱵᱟᱰᱟᱭᱟᱵᱤᱱ, ᱠᱤᱱᱛᱩ ᱢᱟᱱᱮ ᱩᱭᱦᱟᱹᱨ ᱵᱟᱝ ᱦᱤᱡᱩᱜᱼᱟ᱾ ᱵᱟᱰᱟᱭ᱾ ᱢᱟᱱᱮ ᱵᱟᱹᱵᱩ ᱡᱮᱢᱛᱤ ᱞᱟᱹᱭ ᱠᱮᱫᱟ, ᱯᱨᱟᱭ ᱡᱚᱢᱜᱚᱲᱟ᱾ ᱛᱚ ᱴᱷᱤᱠ ᱜᱮ ᱞᱟᱹᱭ ᱠᱮᱜᱼᱟ᱾ ᱯᱨᱟᱭ ᱡᱚᱢᱜᱚᱲᱟ, ᱟᱡ ᱦᱮᱡ ᱟᱠᱟᱱᱟ ᱱᱚᱰᱮ ᱯᱨᱟᱭ ᱡᱚᱢᱜᱚᱲᱟ ᱨᱮ᱾ ᱚᱱᱠᱟ᱾ ᱮᱠᱪᱩᱭᱮᱞᱤ ᱚᱠᱟ ᱵᱟᱹᱵᱩ ᱞᱟᱹᱭ ᱠᱮᱜᱼᱟ, ᱚᱱᱟ ᱫᱚ ᱱᱟᱜ ᱱᱚᱣᱟ ᱠᱩᱠᱞᱤ ᱨᱮᱱᱟᱜ ᱛᱮᱞᱟ ᱫᱚ ᱵᱟᱝ ᱦᱩᱭᱩᱜᱼᱟ᱾ ᱛᱚ ᱚᱱᱠᱟ ᱟᱨ ᱪᱮᱫ ᱦᱩᱭᱩᱜᱼᱟ? ᱟᱵᱚ ᱚᱠᱟᱨᱮ ᱢᱮᱱᱟᱜ ᱵᱚᱱᱟ? ᱢᱟᱥᱮ ᱫᱮ ᱟᱹᱵᱤᱱ ᱞᱟᱹᱭ ᱵᱤᱱ᱾ ᱟᱹᱞᱤᱧ ᱫᱚ ᱵᱟᱹᱞᱤᱧ ᱞᱟᱹᱭ ᱫᱟᱲᱮᱭᱟᱜᱼᱟ᱾ ᱟᱵᱚ ᱚᱠᱟᱨᱮ ᱢᱮᱱᱟᱜ ᱵᱚᱱᱟ? ᱯᱨᱟᱭ ᱡᱚᱢᱜᱚᱲᱟ ᱨᱮ᱾ ᱯᱨᱟᱭ ᱡᱚᱢ᱾ ᱵᱤᱴᱤ, ᱟᱵᱚ ᱚᱠᱟᱨᱮ ᱢᱮᱱᱟᱜ ᱵᱚᱱᱟ? ᱦᱮᱸ? ᱠᱚᱭᱚᱜ ᱵᱤᱱ, ᱪᱮᱫ ᱵᱟᱝ? ᱤᱧ ᱞᱟᱹᱭ ᱟᱯᱮᱭᱟ? ᱦᱳᱭ, ᱢᱟ ᱞᱟᱹᱭ᱾ ᱴᱷᱤᱠ ᱜᱮ ᱵᱟᱝ, ᱤᱧ ᱞᱟᱹᱭᱟ ᱵᱟᱝᱠᱷᱟᱱ᱾ ᱥᱤᱨᱯᱟᱹ ᱥᱩᱱᱩᱢ ᱡᱚᱢ᱾ ᱤᱧ ᱢᱤᱫᱴᱮᱱ ᱞᱟᱹᱭᱮᱜᱼᱟ, ᱦᱳᱭ᱾ ᱟᱵᱚ ᱚᱠᱟᱨᱮ ᱢᱮᱱᱟᱜ ᱵᱚᱱᱟ? ᱵᱤᱴᱤ, ᱱᱚᱣᱟ ᱫᱷᱟᱨᱮ ᱥᱤᱫᱷᱟᱹ ᱨᱮ, ᱥᱤᱫᱷᱟᱹ ᱨᱮ ᱦᱤᱡᱩᱜ ᱢᱮ, ᱪᱮᱫ ᱦᱚᱸ ᱵᱟᱝ, ᱵᱚᱛᱚᱨᱚᱜ ᱵᱟᱝ᱾ ᱟᱵᱚ ᱥᱮᱫᱟᱭ ᱦᱟᱯᱲᱟᱢ ᱠᱚᱠᱚ ᱞᱟᱹᱭ ᱟᱠᱟᱫ ᱵᱚᱱᱟ, ᱟᱵᱚ ᱫᱚ ᱫᱷᱟᱹᱨᱛᱤ ᱟᱭᱳ ᱠᱚᱞᱮ ᱨᱮ ᱢᱮᱱᱟᱜ ᱵᱚᱱᱟ᱾ ᱚᱠᱟᱨᱮ ᱢᱮᱱᱟᱜ ᱵᱚᱱᱟ ᱢᱟᱥᱮ? ᱫᱷᱟᱹᱨᱛᱤ ᱟᱭᱳ ᱠᱚᱞᱮ ᱨᱮ᱾ ᱤᱭᱟᱹ ᱵᱟᱲᱟᱭ, ᱟᱹᱵᱤᱱ ᱦᱚᱸᱵᱤᱱ ᱵᱟᱲᱟᱭᱟ, ᱢᱟᱱᱮ ᱟᱵᱚ ᱚᱠᱟᱨᱮ ᱢᱮᱱᱟᱜ ᱵᱚᱱᱟ? ᱵᱟᱯᱮ ᱵᱟᱲᱟᱭ ᱠᱷᱟᱱ ᱞᱟᱹᱭ ᱟᱯᱮᱭᱟ, ᱚᱱᱟ ᱴᱷᱤᱠᱚᱜᱼᱟ ᱥᱮ ᱵᱟᱝ ᱴᱷᱤᱠᱚᱜᱼᱟ? ᱥᱟᱹᱨᱤ ᱥᱮ ᱵᱟᱝ? ᱵᱟᱲᱟᱭ ᱡᱚᱝ ᱟᱹᱰᱤ ᱞᱟᱹᱠᱛᱤ ᱥᱮ ᱡᱚᱛᱚ ᱦᱚᱲ᱾ ᱟᱹᱞᱤᱧᱟᱜ ᱩᱭᱦᱟᱹᱨ ᱛᱮ ᱟᱵᱚ ᱫᱚ ᱫᱷᱟᱹᱨᱛᱤ ᱟᱭᱳ ᱠᱚᱞᱮ ᱨᱮ ᱢᱮᱱᱟᱜ ᱵᱚᱱᱟ᱾ ᱦᱳᱭ᱾ ᱦᱮᱸ, ᱥᱟᱹᱨᱤ ᱥᱮ ᱵᱟᱝ? ᱦᱚᱸ, ᱥᱟᱹᱨᱤ ᱜᱮ᱾ ᱛᱚ ᱟᱹᱞᱤᱧ ᱩᱱᱟᱹᱜ ᱵᱟᱹᱞᱤᱧ ᱵᱟᱲᱟᱭᱟ ᱠᱟᱜ ᱥᱮ᱾ ᱦᱳᱭ, ᱚᱱᱟ ᱫᱚ ᱚᱱᱟᱜᱮ ᱦᱩᱱᱟᱹᱝ, ᱟᱫᱚ ᱪᱮᱫ ᱠᱚ ᱟᱨᱦᱚᱸ ᱦᱩᱭ ᱫᱟᱲᱮᱭᱟᱜᱼᱟ? ᱵᱟᱝ ᱜᱮ, ᱵᱟᱝ ᱜᱮ᱾ ᱟᱵᱚ ᱚᱠᱟ ᱦᱩᱭᱩᱜᱼᱟ, ᱚᱱᱟ ᱜᱮ ᱦᱩᱭᱩᱜᱼᱟ᱾ ᱦᱳᱭ᱾ ᱮᱴᱟᱜᱟᱜ ᱫᱚ ᱴᱳᱴᱟᱞᱤ ᱵᱟᱝ ᱦᱩᱭᱩᱜᱼᱟ᱾ ᱟᱵᱚ ᱫᱚ ᱫᱷᱟᱹᱨᱛᱤ ᱟᱭᱳ ᱠᱚᱞᱮ ᱨᱮ ᱢᱮᱱᱟᱜ ᱵᱚᱱᱟ᱾ ᱟᱨ ᱢᱤᱫᱴᱟᱝ ᱠᱩᱠᱞᱤ ᱵᱤᱴᱤ, ᱱᱚᱝᱠᱟ ᱚᱠᱚᱭ ᱫᱚ ᱜᱤᱫᱽᱨᱟᱹ ᱨᱮᱫᱚ ᱫᱚᱛᱚ ᱯᱮᱱᱴᱚᱜᱼᱟ ᱟᱨ ᱥᱮᱬᱟ ᱠᱟᱛᱮ ᱫᱚ ᱥᱟᱵᱟᱜ ᱛᱮ ᱫᱟᱬᱟᱱᱟ? ᱜᱤᱫᱽᱨᱟᱹ ᱨᱮᱫᱚ ᱫᱚᱛᱚ ᱯᱮᱱᱴᱚᱜᱼᱟ, ᱥᱮᱬᱟ ᱠᱟᱛᱮ ᱫᱚ ᱢᱟᱫ᱾ ᱦᱮᱸ? ᱢᱟᱫ᱾ ᱢᱟᱫ ᱢᱤᱫᱴᱮᱱ ᱵᱤᱱ ᱞᱟᱹᱭᱟ᱾ ᱵᱟᱹᱞᱤᱧ ᱞᱟᱹᱭ ᱫᱟᱲᱮᱭᱟᱜ ᱟᱹᱞᱤᱧ ᱫᱚ᱾ ᱱᱩᱠᱤᱱ ᱞᱟᱹᱭ ᱠᱮᱫᱟ ᱢᱟᱫ᱾ ᱦᱳᱭ᱾ ᱢᱟᱫ ᱫᱟᱨᱮ᱾ ᱢᱟᱫ ᱫᱟᱨᱮ ᱜᱮ ᱪᱮ? ᱡᱟᱦᱟᱱᱟᱜ ᱵᱤᱴᱤ ᱞᱟᱹᱭ ᱠᱮᱜᱼᱟ, ᱚᱱᱟ ᱥᱟᱹᱨᱤ ᱠᱟᱛᱷᱟ, ᱢᱟᱫ ᱫᱟᱨᱮ ᱜᱮ᱾ ᱩᱱᱤ ᱜᱤᱫᱽᱨᱟᱹ ᱵᱤᱱ ᱧᱮᱞ ᱠᱟᱜ ᱠᱚᱣᱟ, ᱯᱚᱴᱚᱢ ᱠᱚᱜᱼᱟ᱾ ᱥᱮᱬᱟ ᱞᱮᱠᱷᱟᱱ ᱚᱱᱟ ᱪᱤᱠᱟᱹᱜᱼᱟ? ᱚᱪᱚᱜᱚᱜᱼᱟ᱾ ᱚᱪᱚᱜ ᱪᱟᱵᱟᱜᱼᱟ᱾ ᱚᱱᱟ ᱜᱤᱫᱽᱨᱟᱹ ᱫᱚ ᱫᱚᱛᱚ ᱯᱮᱱᱴ, ᱥᱮᱬᱟ ᱠᱟᱛᱮ ᱫᱚ ᱚᱪᱚᱜᱚᱜᱼᱟ᱾ ᱚᱪᱚᱜᱚᱜᱼᱟ᱾ ᱟᱨ ᱢᱤᱫᱴᱮᱱ ᱠᱩᱠᱞᱤ ᱵᱤᱴᱤ, ᱵᱟᱯᱞᱟ ᱵᱤᱱ ᱧᱮᱞ ᱟᱠᱟᱜᱼᱟ? ᱧᱮᱞ ᱟᱠᱟᱫ ᱞᱤᱧ᱾ ᱤᱛᱩᱫ ᱥᱤᱸᱫᱩᱨ ᱵᱤᱱ ᱧᱮᱞ ᱟᱠᱟᱜᱼᱟ? ᱧᱮᱞ ᱟᱠᱟᱫ ᱞᱤᱧ᱾ ᱚᱱᱟ ᱤᱛᱩᱫ ᱥᱤᱸᱫᱩᱨ ᱚᱠᱛᱮ ᱪᱮᱫ ᱠᱚ ᱢᱮᱱᱟ? ᱤᱛᱩᱫ ᱥᱤᱸᱫᱩᱨ ᱠᱟᱱᱟ᱾ ᱦᱚᱨᱤ ᱵᱚᱞ᱾ ᱦᱚᱨᱤ ᱵᱚᱞ, ᱦᱚᱨᱤ᱾ ᱦᱳᱭ᱾ ᱟᱹᱵᱤᱱ ᱵᱤᱴᱤ ᱪᱮᱫ ᱞᱮᱠᱟ ᱵᱤᱱ ᱟᱸᱡᱚᱢ ᱠᱮᱫᱟ? ᱟᱹᱞᱤᱧ ᱫᱚ ᱵᱟᱹᱞᱤᱧ ᱧᱮᱞ ᱟᱠᱟᱫ᱾ ᱵᱟᱯᱞᱟ ᱜᱮ ᱵᱟᱹᱵᱤᱱ ᱧᱮᱞ ᱟᱠᱟᱫ? ᱤᱛᱩᱫ ᱥᱤᱸᱫᱩᱨ ᱜᱮ ᱵᱟᱝᱟ? ᱮ ᱵᱟᱵᱟ ᱨᱮ᱾ ᱵᱟᱯᱞᱟ ᱤᱛᱩᱫ ᱥᱤᱸᱫᱩᱨ ᱠᱚᱠᱚ ᱧᱮᱞᱟ, ᱛᱚᱵᱮ ᱥᱮᱢ ᱴᱷᱤᱠᱟᱹᱭᱟ ᱚᱠᱟ ᱞᱮᱠᱟ ᱠᱚ, ᱠᱚᱲᱟ ᱫᱚ ᱠᱩᱲᱤ ᱤᱛᱩᱫ ᱠᱟᱱᱟ ᱥᱮ ᱠᱩᱲᱤ ᱫᱚ ᱠᱚᱲᱟᱭ ᱤᱛᱩᱫ ᱠᱟᱱᱟ, ᱪᱮᱫ ᱞᱮᱠᱟ ᱵᱤᱱ ᱴᱷᱤᱠᱟᱹᱭᱟ? ᱡᱟᱦᱟᱸᱭ ᱠᱩᱞᱤ ᱢᱮᱭᱟ, ᱚᱠᱚᱭ ᱤᱛᱩᱫ ᱠᱮᱫᱮᱭᱟ? ᱦᱮᱸ, ᱚᱠᱚᱭ ᱪᱚᱭ ᱤᱛᱩᱫ ᱠᱮᱫᱮᱭᱟ, ᱚᱠᱚᱭ ᱫᱚ ᱵᱟᱝᱟ, ᱡᱟᱶᱟᱭ ᱵᱟᱹᱦᱩᱭ ᱤᱛᱩᱫ ᱠᱮᱫᱮᱭᱟ᱾ ᱡᱮ ᱟᱵᱚ ᱵᱟᱯᱞᱟ ᱤᱛᱩᱫ ᱥᱤᱸᱫᱩᱨ ᱚᱠᱛᱮ ᱫᱚ ᱪᱮᱫ ᱵᱚᱱ ᱢᱮᱱᱟ? ᱪᱮᱫ ᱠᱚ ᱢᱮᱱᱟ? ᱤᱛᱩᱫ ᱥᱤᱸᱫᱩᱨ ᱥᱚᱢᱚᱭ᱾ ᱦᱳᱭ, ᱤᱛᱩᱫ ᱥᱤᱸᱫᱩᱨ ᱥᱚᱢᱚᱭ᱾ ᱦᱚᱨᱤ ᱵᱚᱞ᱾ ᱦᱚᱨᱤ ᱵᱚᱞ᱾ ᱦᱚᱨᱤ ᱵᱚᱞ᱾ ᱦᱮᱸ᱾ ᱦᱚᱨᱤ ᱵᱚᱞ ᱢᱟ ᱦᱚᱨᱤ ᱵᱚᱞ ᱜᱮ᱾ ᱚᱱᱟ ᱪᱷᱟᱹᱲᱤ ᱟᱨ ᱪᱮᱫ ᱠᱚᱠᱚ ᱢᱮᱱ ᱵᱟᱲᱟ ᱟᱠᱟᱫ ᱥᱮ ᱵᱟᱝ? ᱤᱱᱟᱹ ᱜᱮ ᱥᱮ᱾ ᱤᱱᱟᱹ ᱜᱮ ᱥᱮ? ᱤᱱᱟᱹ ᱜᱮ᱾ ᱠᱤᱱᱛᱩ ᱟᱵᱚ ᱦᱟᱯᱲᱟᱢ ᱠᱚᱣᱟᱜ ᱞᱟᱹᱭ ᱞᱮᱠᱟᱛᱮ ᱦᱚᱨᱤ ᱵᱚᱞ ᱦᱚᱨᱤ ᱫᱚ ᱱᱟᱦᱟᱜ ᱵᱟᱵᱚ ᱞᱟᱹᱭᱮᱜᱼᱟ᱾ ᱟᱵᱚ ᱥᱟᱱᱛᱟᱲ ᱛᱮᱫᱚ ᱦᱩᱱᱟᱹᱝ ᱦᱤᱨᱞᱟᱹ ᱢᱟᱨᱟᱝ ᱵᱩᱨᱩ ᱵᱚᱱ ᱢᱮᱱᱟ᱾ ᱦᱚᱸ᱾ ᱥᱟᱱᱛᱟᱲ ᱚᱞ ᱵᱤᱱ ᱵᱟᱲᱟᱭ ᱜᱮᱭᱟ? ᱦᱮᱸ? ᱵᱟᱰᱟᱭ ᱧᱚᱜ ᱟᱞᱮ ᱠᱟᱹᱡ ᱠᱟᱹᱡ᱾ ᱟᱹᱵᱤᱱ ᱪᱟᱞᱟᱣ ᱠᱟᱛᱮ ᱚᱠᱚᱭ ᱢᱟᱪᱮᱫ ᱠᱚᱵᱤᱱ ᱠᱩᱞᱤ ᱠᱚᱣᱟ, ᱟᱵᱚ ᱵᱟᱯᱞᱟ ᱚᱠᱛᱮ ᱫᱚ, ᱤᱛᱩᱫ ᱥᱤᱸᱫᱩᱨ ᱚᱠᱛᱮ ᱪᱮᱫ ᱵᱚᱱ ᱢᱮᱱᱟ? ᱦᱚᱨᱤ ᱵᱚᱞ ᱦᱚᱨᱤ ᱵᱚᱱ ᱢᱮᱱᱟ ᱥᱮ ᱦᱤᱨᱞᱟᱹ ᱢᱟᱨᱟᱝ ᱵᱩᱨᱩ ᱵᱚᱱ ᱢᱮᱱᱟ? ᱦᱤᱨᱞᱟᱹ ᱢᱟᱨᱟᱝ ᱵᱩᱨᱩ ᱫᱚ ᱵᱟᱵᱚᱱ ᱢᱮᱱᱟ ᱵᱟᱹᱵᱩ᱾ ᱦᱤᱨᱞᱟᱹ ᱢᱟᱨᱟᱝ ᱵᱩᱨᱩ ᱵᱟᱵᱚᱱ ᱢᱮᱱᱟ᱾ ᱚᱱᱟ ᱫᱚ ᱵᱟᱵᱚᱱ ᱢᱮᱱᱟ᱾ ᱦᱚᱨᱤ ᱵᱚᱞ ᱦᱚᱨᱤ ᱜᱮᱵᱚᱱ ᱢᱮᱱᱟ᱾ ᱢᱤᱫᱴᱮᱡ ᱚᱠᱟ ᱦᱚᱨᱤ ᱵᱚᱞ ᱦᱚᱨᱤ ᱵᱟᱢ ᱞᱟᱹᱭ ᱠᱮᱜᱼᱟ? ᱟᱵᱚ ᱥᱟᱱᱛᱟᱲ ᱥᱚᱢᱟᱡᱽ ᱨᱮᱫᱚ ᱦᱚᱨᱤ ᱵᱚᱞ ᱦᱚᱨᱤ ᱫᱚ ᱵᱟᱵᱚ ᱞᱟᱹᱭᱟ᱾ ᱟᱵᱚ ᱞᱮᱠᱟᱛᱮ, ᱟᱵᱚ ᱥᱟᱱᱛᱟᱲ ᱞᱮᱠᱟᱛᱮ, ᱟᱵᱚ ᱵᱟᱯᱞᱟ ᱨᱮᱫᱚ ᱦᱤᱨᱞᱟᱹ ᱢᱟᱨᱟᱝ ᱵᱩᱨᱩ ᱠᱚ ᱢᱮᱱᱟ, ᱛᱤᱱ ᱡᱚᱦᱚᱜ ᱤᱛᱩᱫ ᱥᱤᱸᱫᱩᱨᱮᱭᱟ᱾ ᱪᱮᱫ ᱤᱧ ᱞᱟᱹᱭ ᱠᱮᱜᱼᱟ ᱢᱟᱥᱮ? ᱦᱤᱨᱞᱟᱹ ᱢᱟᱨᱟᱝ ᱵᱩᱨᱩ᱾ ᱦᱤᱨᱞᱟᱹ ᱢᱟᱨᱟᱝ ᱵᱩᱨᱩ ᱠᱚ ᱞᱟᱹᱭᱟ, ᱠᱤᱱᱛᱩ ᱚᱱᱟ ᱯᱮ ᱡᱚᱠᱷᱟᱜ ᱠᱚ ᱞᱟᱹᱭᱟ, ᱦᱤᱨᱞᱟᱹ ᱢᱟᱨᱟᱝ ᱵᱩᱨᱩ, ᱦᱤᱨᱞᱟᱹ ᱢᱟᱨᱟᱝ ᱵᱩᱨᱩ, ᱦᱤᱨᱞᱟᱹ ᱢᱟᱨᱟᱝ ᱵᱩᱨᱩ᱾ ᱡᱟᱦᱟᱸ ᱵᱷᱤᱭᱩᱣᱟᱨ ᱠᱚ ᱢᱮᱱᱟᱜ ᱯᱮᱭᱟ, ᱱᱚᱣᱟ ᱯᱮ ᱧᱮᱞᱟ, ᱟᱹᱞᱤᱧᱟᱜ ᱪᱮᱱᱮᱞ ᱚᱠᱚᱭ ᱯᱮ ᱧᱮᱞᱮᱜᱼᱟ, ᱱᱤᱱᱟᱹᱜ ᱠᱚᱢᱮᱱᱴ ᱠᱟᱛᱮ ᱟᱹᱞᱤᱧ ᱞᱟᱹᱭ ᱟᱹᱞᱤᱧ ᱯᱮ ᱡᱮ ᱟᱵᱚ ᱵᱟᱯᱞᱟ ᱤᱛᱩᱫ ᱥᱤᱸᱫᱩᱨ ᱨᱮᱫᱚ ᱦᱚᱨᱤ ᱵᱚᱞ ᱦᱚᱨᱤ ᱵᱚᱱ ᱞᱟᱹᱭᱟ ᱥᱮ ᱦᱤᱨᱞᱟᱹ ᱢᱟᱨᱟᱝ ᱵᱩᱨᱩ ᱵᱚᱱ ᱞᱟᱹᱭᱟ? ᱱᱤᱭᱟᱹ ᱡᱤᱱᱤᱥ ᱫᱚ ᱟᱵᱚ ᱠᱚᱢᱮᱱᱴ ᱠᱟᱛᱮ ᱤᱧ ᱯᱮ ᱞᱟᱹᱭ ᱵᱟᱰᱟᱭ ᱦᱚᱪᱚᱧᱟ᱾ ᱤᱧᱟᱹᱜ ᱵᱩᱡᱷᱟᱹᱣ ᱛᱮᱢᱟ ᱟᱵᱚ ᱵᱟᱯᱞᱟ ᱤᱛᱩᱫ ᱥᱤᱸᱫᱩᱨ ᱨᱮᱫᱚ ᱦᱤᱨᱞᱟᱹ ᱢᱟᱨᱟᱝ ᱵᱩᱨᱩ ᱢᱮᱱᱛᱮ ᱵᱚᱱ ᱢᱮᱱᱟ᱾ ᱟᱨ ᱡᱮᱢᱛᱤ ᱱᱩᱭ ᱢᱟᱹᱭ ᱜᱤᱫᱽᱨᱟᱹ ᱞᱟᱹᱭ ᱠᱮᱜᱼᱟ, ᱡᱮᱢᱛᱤ ᱟᱡ ᱟᱸᱡᱚᱢ ᱟᱠᱟᱫᱼᱟ ᱡᱟᱦᱟᱸ, ᱚᱱᱟ ᱟᱸᱡᱚᱢ ᱟᱠᱟᱫ ᱠᱚᱣᱟ ᱡᱚᱛᱚ ᱦᱚᱨᱤ ᱵᱚᱞ ᱦᱚᱨᱤ ᱠᱚ ᱢᱮᱱᱟ᱾ ᱡᱮ ᱦᱚᱨᱤ ᱵᱚᱞ ᱦᱚᱨᱤ ᱜᱮ ᱥᱟᱹᱨᱤᱭᱟ ᱥᱮ ᱟᱹᱞᱤᱧ ᱚᱠᱟ ᱞᱤᱧ ᱞᱟᱹᱭᱮᱜᱼᱟ, ᱦᱤᱨᱞᱟᱹ ᱢᱟᱨᱟᱝ ᱵᱩᱨᱩ ᱚᱱᱟ ᱥᱟᱹᱨᱤ? ᱠᱚᱢᱮᱱᱴ ᱠᱟᱛᱮ ᱟᱞᱚᱯᱮ ᱦᱤᱲᱤᱧᱟ, ᱡᱟᱦᱟᱸ ᱪᱮᱱᱮᱞ ᱯᱮ ᱧᱮᱞᱮᱜᱼᱟ ᱡᱚᱛᱚ᱾ ᱵᱤᱴᱤ, ᱤᱧ ᱥᱟᱞᱟᱜ ᱢᱤᱫ ᱵᱟᱨ ᱯᱚᱫ ᱯᱮ ᱨᱚᱯᱚᱲ ᱠᱷᱟᱹᱛᱤᱨ ᱟᱹᱰᱤ ᱟᱹᱰᱤ ᱥᱟᱨᱦᱟᱣ᱾ ᱡᱚᱦᱟᱨ ᱜᱮ ᱵᱤᱴᱤ᱾ ᱡᱚᱦᱟᱨ ᱜᱮ᱾ ᱡᱚᱦᱟᱨ ᱜᱮ᱾ ᱡᱚᱦᱟᱨ ᱜᱮ᱾